ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ᱾ ᱦᱮᱲᱮᱢ ᱦᱮᱲᱮᱢ ᱜᱚᱨᱚᱡᱽ ᱛᱟᱢ ᱢᱚᱱᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱪᱟ ᱧᱩ ᱠᱚᱫᱚ ᱡᱷᱚᱛᱚ ᱦᱩᱭᱮᱱ ᱛᱟᱹᱞᱤᱧᱟ, ᱵᱟᱵᱟ ᱛᱟᱹᱞᱤᱧ ᱛᱮᱦᱮᱧ ᱫᱚ ᱠᱷᱟᱹᱡᱟᱹᱲᱤ ᱪᱟᱵᱟ ᱟᱠᱟᱱ ᱛᱟᱹᱞᱤᱧᱟ, ᱠᱟᱹᱴᱤᱡ ᱪᱩᱞᱩᱝ ᱢᱮᱱᱟᱜ ᱛᱟᱹᱞᱤᱧᱟ, ᱳᱭ ᱡᱚᱱᱱᱚ ᱪᱟ ᱞᱤᱧ ᱧᱩ ᱠᱮᱫᱟ᱾ ᱟᱨ ᱫᱤᱱ ᱫᱚ ᱵᱟᱹᱞᱤᱧ, ᱢᱟᱱᱮ ᱵᱟᱵᱟ ᱵᱟᱭ ᱧᱩ ᱠᱟᱫᱟ, ᱤᱧ ᱜᱤᱧ ᱧᱩ ᱠᱟᱫᱟ᱾ ᱟᱨ ᱠᱚᱨᱱᱚᱭ ᱦᱮᱡ ᱞᱮᱱᱟ, ᱵᱟᱵᱟ ᱨᱮᱱ ᱟᱡ ᱠᱟᱠᱩ ᱠᱟᱱᱟᱭ, ᱩᱱᱤ ᱦᱚᱪᱪᱷᱮ ᱫᱤᱱ, ᱢᱟᱱᱮ ᱥᱠᱩᱞ ᱡᱩᱫᱤ ᱪᱷᱩᱴᱤ ᱛᱟᱦᱮᱱ ᱛᱟᱭᱟ ᱵᱟᱝ, ᱱᱚᱛᱮ ᱨᱮᱜᱮ ᱠᱟᱴᱟᱣ ᱜᱚᱫ ᱠᱟᱜᱼᱟᱭ᱾ ᱩᱱᱤ ᱦᱚᱸᱭ ᱦᱮᱡ ᱞᱮᱱᱟ, ᱩᱱᱤ ᱦᱚᱸᱞᱤᱧ ᱮᱢᱟᱫᱮ ᱛᱟᱦᱮᱸᱫ᱾ ᱟᱨ ᱱᱚᱣᱟ ᱪᱮᱫᱟᱜ ᱱᱚᱝᱠᱟᱭᱮᱫᱟ, ᱦᱚᱪᱪᱷᱮ ᱱᱚᱸᱰᱮ ᱵᱟᱵᱟᱧ ᱜᱤᱛᱤᱡ ᱠᱟᱫᱮᱭᱟ, ᱞᱟᱦᱟᱭᱮ ᱠᱟᱹᱱᱟᱹᱧ ᱛᱟᱭᱚᱢᱮ ᱠᱟᱹᱱᱟᱹᱧ, ᱮᱸᱰᱮᱠᱷᱟᱱ ᱵᱷᱟᱜᱮ ᱵᱩᱡᱟᱭ᱾ ᱥᱩᱫᱷᱩ ᱜᱤᱛᱤᱡ ᱠᱚᱜ ᱫᱚ ᱵᱷᱟᱜᱮ ᱵᱟᱭ ᱵᱩᱡᱟ, ᱜᱳᱞᱟᱭ ᱱᱟᱜ ᱠᱷᱟᱱ᱾ ᱟᱨ ᱫᱤᱱ ᱫᱚ ᱵᱟᱹᱧ ᱧᱩᱭ ᱜᱮᱭᱟ ᱪᱟ, ᱡᱟᱦᱟᱸ ᱛᱤᱥ ᱨᱮ᱾ ᱟᱨ ᱦᱚᱴᱚᱜ ᱠᱚ ᱡᱩᱫᱤ ᱦᱟᱹᱥᱩᱧᱟ, ᱴᱷᱟᱱᱰᱟ ᱴᱷᱟᱱᱰᱟᱧ ᱵᱩᱡᱟ, ᱛᱚᱵᱮᱧ ᱧᱩᱭᱟ, ᱵᱟᱠᱷᱟᱱ ᱫᱚ ᱵᱟᱝ᱾ ᱟᱨ ᱡᱟᱦᱟᱸ ᱥᱮᱛᱟᱜ ᱠᱚᱨᱮᱱᱟᱜ ᱠᱟᱹᱢᱤ, ᱚᱱᱟ ᱠᱚᱫᱚ ᱡᱷᱚᱛᱚ ᱦᱩᱭ ᱠᱟᱱ ᱛᱟᱹᱞᱤᱧᱟ᱾ ᱦᱚᱪᱪᱷᱮ ᱵᱟᱵᱟ ᱟᱡ ᱵᱩᱰᱤ ᱫᱟᱠᱟ ᱩᱛᱩ ᱤᱥᱤᱱ ᱟᱠᱟᱫᱟ, ᱟᱨ ᱤᱧ ᱫᱚ ᱚᱲᱟᱜ ᱠᱚᱧ ᱢᱩᱪᱷᱟᱹᱣ ᱠᱮᱫᱟ, ᱡᱚᱜ ᱠᱤᱫᱟᱹᱧ, ᱜᱮᱸᱫᱟᱜ ᱠᱚᱧ ᱠᱚᱪᱞᱟᱣ ᱠᱮᱫᱟ, ᱵᱟᱵᱟᱣᱟᱜ ᱯᱮᱱ ᱠᱚ, ᱟᱨ ᱛᱩᱯᱩᱭᱱᱟᱹᱧ᱾ ᱢᱟᱱᱮ ᱪᱮᱫ ᱤᱧ ᱞᱟᱹᱭᱟ, ᱴᱟᱭᱤᱢ ᱠᱚᱞ ᱫᱟᱜ ᱦᱮᱡ ᱠᱟᱱᱟ ᱥᱮ, ᱳᱭ ᱡᱚᱱᱱᱚ ᱥᱮᱛᱟᱜ ᱨᱮ ᱡᱟᱦᱟᱸ ᱤᱭᱟᱹ ᱛᱮᱱᱟᱜ, ᱚᱱᱟ ᱠᱚ ᱡᱷᱚᱛᱚᱧ ᱠᱚᱪᱞᱟᱣ ᱠᱮᱫᱟ᱾ ᱮᱢᱱᱤ ᱛᱮᱜᱮ ᱫᱟᱜ ᱜᱮᱢᱮᱨ ᱠᱟᱛᱮ ᱛᱩᱯᱩ ᱦᱩᱭᱩᱜᱼᱟ᱾ ᱟᱫᱚᱧ ᱫᱚ ᱞᱚᱦᱚᱫᱚᱜ ᱠᱟᱹᱱᱟᱹᱧ ᱛᱚ, ᱛᱟᱦᱚᱞᱮ ᱛᱟᱨ ᱢᱚᱫᱽᱫᱷᱮ ᱜᱤᱧ ᱛᱩᱯᱩ ᱞᱮᱱ ᱜᱮ, ᱯᱷᱤᱨᱤᱧ ᱛᱩᱯᱩᱭᱮᱱᱟ᱾ ᱟᱨ ᱱᱮᱛᱟᱨ ᱫᱚ ᱟᱫᱚᱧ ᱯᱟᱹᱨᱠᱟᱹᱣ ᱮᱱᱟ, ᱜᱮᱸᱫᱟᱜ ᱠᱚᱪᱞᱟᱣ ᱠᱚᱪᱞᱟᱣ ᱛᱮᱜᱮ ᱟᱫᱚᱧ ᱛᱩᱯᱩᱱ ᱠᱟᱱᱟ᱾ ᱥᱮ ᱮᱢᱱᱤ ᱛᱮᱜᱮ ᱛᱩᱯᱩ ᱦᱩᱭᱩᱜᱼᱟ ᱱᱟᱜ ᱠᱷᱟᱱ 10ᱴᱟ 11ᱴᱟ ᱨᱮ᱾ ᱳᱭ ᱡᱚᱱᱱᱚ ᱟᱫᱚ ᱮᱢᱱᱤ ᱛᱮᱜᱮ ᱱᱤᱛᱚᱜ ᱪᱟᱥ ᱠᱟᱹᱢᱤ, ᱢᱟᱱᱮ ᱨᱚᱦᱚᱭ ᱦᱩᱭᱩᱜ ᱠᱟᱱ ᱛᱟᱞᱮᱭᱟ, ᱛᱚ ᱠᱟᱹᱢᱤ ᱠᱤᱱ ᱪᱟᱞᱟᱜ ᱠᱟᱱᱟ ᱥᱮᱛᱟᱜ ᱨᱮᱜᱮ᱾ ᱫᱟᱠᱟ ᱩᱛᱩ ᱤᱥᱤᱱ ᱠᱟᱛᱮ ᱡᱚᱢ ᱠᱟᱛᱮ ᱚᱱᱟ ᱢᱚᱫᱽᱫᱷᱮ ᱨᱮᱜᱮ ᱡᱟ ᱠᱚᱪᱞᱟᱣ ᱛᱮᱱᱟᱜ, ᱡᱚᱜ ᱤᱥᱤᱱ ᱵᱟᱥᱟᱝ ᱡᱷᱚᱛᱚ, ᱢᱟᱱᱮ ᱢᱤᱫ ᱫᱷᱟᱣ ᱛᱮ ᱠᱟᱹᱢᱤ ᱜᱩᱲᱤᱭᱟᱹᱜ ᱠᱟᱱᱟ ᱟᱨᱠᱤ᱾ ᱟᱨ ᱨᱚᱦᱚᱭ ᱥᱚᱢᱚᱭ ᱫᱚ ᱵᱩᱡᱽ ᱫᱟᱯᱮ, ᱱᱚᱛᱮ ᱫᱚ ᱟᱨᱦᱚᱸ ᱪᱮᱫ ᱤᱧ ᱞᱟᱹᱭᱟ, ᱡᱟ ᱥᱮᱨᱢᱟ ᱫᱟᱜ ᱚᱱᱟ ᱛᱮᱜᱮ, ᱠᱳᱱᱳ ᱢᱤᱱᱤ ᱯᱷᱤᱱᱤ ᱫᱚ ᱵᱟᱹᱱᱩᱜᱼᱟ᱾ ᱚᱱᱟ ᱛᱮᱜᱮ ᱡᱟ ᱨᱚᱦᱚᱭ ᱦᱩᱭᱩᱜᱼᱟ, ᱨᱚᱦᱚᱭ ᱦᱩᱭᱩᱜᱼᱟ, ᱵᱟᱠᱷᱟᱱ ᱟᱨᱦᱚᱸ ᱵᱟᱹᱞᱤ ᱦᱟᱥᱟ ᱠᱟᱱᱟ ᱮᱠᱫᱚᱢ᱾ ᱫᱟᱜ ᱛᱤᱱ ᱜᱷᱟᱹᱲᱤᱡ ᱫᱟᱜᱟᱭ ᱩᱱ ᱜᱷᱟᱹᱲᱤᱡ ᱛᱤᱸᱜᱩ ᱛᱟᱦᱮᱱ ᱠᱟᱱᱟ, ᱵᱟᱝᱠᱷᱟᱱ ᱫᱚ ᱟᱸᱡᱮᱫ ᱪᱟᱵᱟᱜ ᱠᱟᱱᱟ ᱡᱚᱛᱚ᱾ ᱳᱭ ᱡᱚᱱᱱᱚ ᱛᱟᱲᱟᱛᱟᱲᱤ ᱠᱤᱱ ᱪᱟᱞᱟᱜᱼᱟ ᱫᱟᱜ ᱛᱚᱨᱟ᱾ ᱟᱨ ᱢᱤᱱᱤ ᱛᱟᱦᱮᱸ ᱞᱮᱠᱷᱟᱱ ᱪᱤᱱᱛᱟᱹ ᱵᱟᱝ ᱛᱟᱦᱮᱸ ᱠᱚᱜᱼᱟ᱾ ᱪᱮᱫ ᱠᱷᱟᱴᱟᱣ ᱠᱮᱫᱟᱢ ᱫᱟᱜ ᱟᱨ ᱨᱚᱦᱚᱭ ᱠᱮᱫᱟᱢ, ᱠᱤᱱᱛᱩ ᱱᱚᱣᱟ ᱛᱚ ᱟᱨ ᱵᱟᱝ᱾ ᱟᱨ ᱟᱞᱮ ᱫᱚ ᱪᱮᱫ ᱠᱮᱱᱮᱞ ᱞᱟᱛᱟᱨ ᱨᱮ ᱠᱟᱱᱟᱞᱮ, ᱠᱮᱱᱮᱞ ᱫᱟᱜ ᱡᱩᱫᱤ ᱦᱮᱡ ᱠᱚᱜᱼᱟ, ᱫᱚᱢᱮ ᱡᱷᱟᱨᱱᱟ ᱠᱚᱜᱼᱟ, ᱢᱟᱱᱮ ᱟᱡ ᱛᱮᱜᱮ ᱫᱟᱜ ᱛᱩᱫ ᱠᱚᱜᱼᱟ᱾ ᱟᱨ ᱠᱮᱱᱮᱞ ᱫᱟᱜ ᱦᱮᱡ ᱞᱮᱱᱠᱷᱟᱱ ᱜᱚᱴᱟ ᱵᱤᱨ ᱫᱟᱜ, ᱫᱚᱢᱮ ᱫᱟᱜ ᱠᱚᱜᱼᱟ, ᱮᱠᱫᱚᱢ ᱜᱚᱴᱟ ᱠᱩᱰᱟᱹᱢ ᱠᱚᱨᱮ ᱫᱟᱜ ᱦᱤᱡᱩᱜᱼᱟ᱾ ᱡᱟᱦᱟᱸᱭ ᱠᱚ ᱚᱲᱟᱜ ᱥᱩᱨ ᱨᱮ ᱰᱚᱵᱷᱟᱜ ᱠᱚ ᱢᱮᱱᱟᱜ ᱛᱟᱠᱚᱣᱟ, ᱮᱠᱫᱚᱢ ᱯᱮᱨᱮᱡ ᱪᱮᱦᱮᱞ ᱪᱮᱯᱮᱞ ᱪᱟᱵᱟᱜᱼᱟ᱾ ᱟᱨ ᱫᱟᱜ ᱵᱟᱝ ᱛᱟᱦᱮᱸ ᱞᱮᱱᱠᱷᱟᱱ ᱫᱚᱢᱮ ᱠᱚᱥᱴᱚ᱾ ᱛᱟᱦᱚᱞᱮ ᱧᱩ ᱫᱟᱜ ᱫᱚ ᱵᱟᱞᱮ ᱠᱚᱥᱴᱚᱜᱼᱟ, ᱪᱟᱥ ᱫᱟᱜ ᱜᱮ ᱥᱩᱫᱷᱩ ᱞᱮ ᱠᱚᱥᱴᱚᱜᱼᱟ᱾ ᱜᱳᱞ ᱠᱟᱫᱟ, ᱦᱮᱸ? ᱟᱨ ᱪᱮᱛᱟᱱ ᱥᱮᱫ ᱜᱮᱠᱤᱱ ᱠᱚᱭᱚᱜ ᱠᱟᱫᱟ ᱮᱠᱫᱚᱢ᱾ ᱟᱹᱛᱤᱧ ᱵᱤᱱ ᱪᱟ᱾ ᱦᱚᱪᱪᱷᱮ ᱪᱷᱟᱫᱤᱧ ᱦᱮᱡ ᱟᱠᱟᱱᱟ ᱡᱟᱢᱟ ᱦᱚᱨ, ᱢᱟᱱᱮ ᱥᱤᱛᱩᱝ ᱦᱚᱸᱭ ᱥᱤᱛᱩᱝ ᱠᱟᱫᱟ ᱟᱨ ᱫᱟᱜ ᱦᱚᱸᱭ ᱫᱟᱜ ᱮᱫᱟ, ᱦᱟᱹᱨᱟᱹᱧ ᱥᱮ ᱵᱟᱝ ᱵᱟᱹᱧ ᱵᱩᱡᱽ ᱫᱟᱲᱮᱭᱟᱜ ᱠᱟᱱᱟ᱾ ᱢᱟᱱᱮ ᱥᱤᱛᱩᱝ ᱢᱮᱥᱟᱭ ᱫᱟᱜ ᱮᱫᱟ᱾ ᱫᱤᱥᱟᱹᱜ ᱠᱟᱱ ᱪᱚ ᱵᱟᱝ ᱪᱚ᱾ ᱥᱤᱛᱩᱝ ᱢᱮᱥᱟᱭ ᱫᱟᱜ ᱮᱫᱟ, ᱦᱟᱹᱨᱟᱹᱧ ᱥᱮ ᱵᱟᱝ᱾ ᱧᱮᱞ ᱯᱮ, ᱢᱮᱫᱦᱟ ᱧᱮᱞ ᱯᱮ ᱵᱩᱡᱽ ᱮᱫᱟ ᱪᱮᱫᱠᱟ ᱥᱤᱛᱩᱝ ᱠᱟᱫᱟ ᱟᱨ ᱫᱟᱜ ᱦᱚᱸᱭ ᱡᱚᱨᱚᱭᱮᱫᱟ ᱠᱟᱹᱴᱤᱡ ᱠᱟᱹᱴᱤᱡ᱾ ᱱᱮᱛᱟᱨᱟᱜ ᱫᱟᱜ ᱨᱮᱱᱟᱜ ᱠᱳᱱᱳ ᱴᱷᱤᱠᱟᱹᱱ ᱵᱟᱹᱱᱩᱜ᱾ ᱚᱱᱟ ᱠᱟᱱᱛᱷᱟ ᱠᱚᱫᱚ ᱵᱟᱹᱧ ᱠᱚᱪᱞᱟᱣ ᱠᱟᱫᱟ, ᱥᱩᱫᱷᱩᱧ ᱛᱟᱥᱮ ᱠᱟᱫᱟ᱾ ᱞᱤᱧ ᱦᱮᱡ ᱟᱠᱟᱱᱟ ᱵᱟᱵᱟ ᱛᱟᱹᱞᱤᱧ, ᱦᱚᱪᱪᱷᱮ ᱵᱟᱭ ᱡᱟᱹᱯᱤᱫ ᱮᱫᱟ, ᱯᱷᱟᱸᱠᱟ ᱥᱮᱫ ᱪᱟᱞᱟᱜ ᱞᱟᱹᱜᱤᱫ᱾ ᱚᱠᱟ ᱥᱮᱫ ᱤᱧ ᱤᱫᱤᱭᱮᱭᱟ ᱱᱤᱛᱚᱜ ᱫᱚ? ᱟᱨ ᱡᱷᱚᱛᱚ ᱦᱳᱲᱳ ᱨᱚᱦᱚᱭ ᱠᱚ ᱪᱟᱞᱟᱣ ᱟᱠᱟᱱᱟ, ᱡᱷᱚᱛᱚ ᱜᱤᱫᱽᱨᱟᱹ ᱢᱟᱴᱷ ᱠᱚᱠᱚ ᱤᱫᱤ ᱟᱠᱟᱫ ᱠᱚ ᱛᱟᱠᱚᱣᱟ, ᱥᱠᱩᱞ ᱠᱚᱠᱚ ᱪᱟᱞᱟᱣ ᱟᱠᱟᱱᱟ, ᱟᱨ ᱱᱩᱭ ᱫᱚ ᱫᱟᱬᱟ ᱥᱟᱱᱟᱭᱮ ᱠᱟᱱᱟ᱾ ᱪᱷᱟᱛᱤᱧ ᱟᱹᱜᱩ ᱠᱟᱫᱮ ᱛᱮ ᱵᱮᱥ ᱤᱧ ᱫᱩᱞᱩᱭ ᱠᱟᱱᱟ᱾ ᱮᱱᱛᱮ ᱨᱮ ᱥᱤᱛᱩᱝ ᱫᱚ ᱵᱟᱭ ᱥᱤᱛᱩᱝ ᱠᱟᱫᱟ, ᱠᱤᱱᱛᱩ ᱫᱟᱜ ᱫᱚ ᱵᱟᱭ ᱫᱟᱜ ᱮᱫᱟ ᱛᱮᱦᱮᱧ ᱫᱚ, ᱟᱨ ᱥᱮᱛᱟᱜ ᱠᱷᱚᱱ ᱦᱚᱸ ᱛᱮᱦᱮᱧ ᱫᱚ ᱵᱟᱭ ᱫᱟᱜ ᱟᱠᱟᱫᱟ᱾ ᱛᱚ ᱱᱚᱰᱮ ᱜᱮᱞᱤᱧ ᱟᱹᱪᱩᱨ ᱵᱟᱲᱟᱜ ᱠᱟᱱᱟ᱾ ᱟᱨ ᱪᱮᱫ ᱤᱧ ᱞᱟᱹᱭᱟ, ᱥᱤᱧ ᱵᱮᱲᱟ ᱡᱟᱹᱯᱤᱫ ᱦᱚᱸ ᱵᱩᱡᱷᱟᱹᱣ ᱤᱧᱟᱹ ᱵᱟᱝ ᱦᱚᱸ ᱵᱟᱝ, ᱱᱩᱭ ᱦᱚᱛᱮᱡ ᱛᱮ ᱵᱟᱹᱧ ᱡᱟᱹᱯᱤᱫ ᱫᱟᱲᱮᱭᱟᱜᱼᱟ᱾ ᱡᱚᱫᱤᱭᱳ ᱠᱟᱹᱢᱤ ᱵᱟᱝ ᱛᱟᱦᱮᱱᱟ, ᱡᱩᱫᱤ ᱤᱧᱤᱧ ᱡᱟᱹᱯᱤᱫᱟ ᱛᱤᱱ ᱜᱷᱟᱹᱲᱤᱡ, ᱩᱱ ᱜᱷᱟᱹᱲᱤᱡ ᱜᱮ ᱡᱟᱹᱯᱤᱫᱟ, ᱵᱟᱠᱷᱟᱱ ᱫᱚ ᱵᱟᱭ ᱡᱟᱹᱯᱤᱫᱟ᱾ ᱟᱡ ᱦᱚᱸᱭ ᱠᱟᱹᱢᱤᱭᱟ ᱤᱧ ᱥᱟᱶᱛᱮ ᱥᱟᱨᱟᱫᱤᱱ, ᱵᱟᱭ ᱡᱟᱹᱯᱤᱫᱟ ᱢᱚᱴᱮ᱾ ᱤᱧ ᱛᱤᱱ ᱜᱷᱟᱹᱲᱤᱡ ᱛᱟᱦᱮᱱᱟᱹᱧ ᱩᱱ ᱜᱷᱟᱹᱲᱤᱡ, ᱵᱟᱝᱠᱷᱟᱱ ᱵᱟᱝ᱾ ᱡᱮᱢᱱᱤ ᱡᱩᱫᱤᱭᱳ ᱡᱟᱹᱯᱤᱫ ᱠᱮᱫᱟᱢ ᱟᱡ ᱥᱟᱶᱛᱮ, ᱡᱩᱫᱤ ᱵᱮᱨᱮᱫ ᱟᱠᱟᱱᱟ, ᱟᱡ ᱦᱚᱸ ᱛᱤᱠᱷᱱᱤ ᱵᱮᱨᱮᱫᱟ᱾ ᱡᱟᱹᱱᱤᱡ 1 ᱥᱮᱠᱮᱱᱰ ᱦᱚᱸ ᱵᱟᱭ ᱞᱟᱜᱟᱣᱟ, ᱢᱤᱫ ᱜᱷᱟᱹᱲᱤ ᱛᱮ ᱵᱮᱨᱮᱫᱟᱭ᱾ ᱟᱨ ᱚᱱᱟ ᱢᱩᱱᱜᱟᱹ ᱯᱮ ᱫᱤᱥᱟᱹᱭᱮᱫᱟ ᱥᱮ? ᱚᱱᱟ ᱫᱚ ᱟᱞᱮᱭᱟᱜ ᱢᱩᱱᱜᱟᱹ ᱜᱮ ᱠᱟᱱᱟ᱾ ᱛᱚ ᱫᱤᱱᱤᱧ ᱢᱚᱱᱮᱭᱮᱫᱟᱧ ᱩᱛᱩᱭᱟ, ᱩᱛᱩᱭᱟᱹᱧ, ᱠᱤᱱᱛᱩ ᱫᱤᱱ ᱜᱤᱧ ᱦᱤᱲᱤᱧᱟ᱾ ᱟᱫᱚ ᱫᱟᱠᱟ ᱠᱚ ᱩᱛᱩ ᱠᱚ ᱤᱥᱤᱱ ᱠᱟᱛᱮ ᱫᱤᱭᱮ ᱪᱷᱟᱫᱽ ᱡᱚᱠᱷᱚᱱᱤᱧ ᱦᱤᱡᱩᱜᱼᱟ, ᱟᱨᱠᱤ ᱠᱚᱪᱞᱟᱣ ᱯᱚᱨᱮ, ᱟᱫᱚ ᱩᱱᱤᱧ ᱫᱤᱥᱟᱹᱭᱟ ᱡᱮ ᱢᱩᱱᱜᱟᱹ ᱟᱲᱟᱜ ᱩᱛᱩ ᱞᱮᱠᱷᱟᱱ ᱦᱩᱭ ᱠᱚᱜᱼᱟ᱾ ᱛᱤᱱᱟᱹᱜ ᱪᱷᱟᱴ ᱧᱮᱞᱚᱜ ᱠᱟᱱᱟ, ᱢᱟᱱᱮ ᱟᱹᱰᱤ ᱪᱷᱟᱴ ᱟᱲᱟᱜ ᱟᱠᱟᱱᱟ᱾ ᱫᱤᱱ ᱜᱤᱧ ᱢᱚᱱᱮᱭᱮᱫᱟ ᱩᱛᱩ, ᱩᱛᱩ, ᱛᱤᱥ ᱡᱮᱧ ᱩᱛᱩᱭᱟ ᱠᱤ ᱡᱟᱹᱱᱤ ᱪᱚ᱾ ᱟᱨ ᱱᱤᱛᱚᱜ ᱫᱚ ᱛᱟᱨᱟᱥᱤᱧ ᱟᱠᱟᱱᱟ᱾ ᱛᱟᱨᱟᱥᱤᱧ ᱦᱚᱸ ᱢᱤᱫ ᱫᱷᱟᱣ ᱚᱲᱟᱜ ᱠᱚᱫᱚ ᱡᱚᱜ ᱦᱩᱭᱩᱜᱼᱟ᱾ ᱫᱚᱢᱮ ᱱᱚᱝᱨᱟ ᱠᱚᱜᱼᱟ, ᱫᱷᱩᱲᱤ ᱠᱚᱜᱼᱟ, ᱜᱚᱴᱟ ᱥᱤᱢ ᱪᱮᱞᱮ, ᱥᱤᱢ ᱪᱮᱞᱮ ᱫᱚ ᱵᱟᱝ, ᱥᱤᱢ, ᱯᱟᱣᱨᱟ ᱫᱚᱢᱮ ᱠᱚ ᱦᱤᱡᱩᱜᱼᱟ᱾ ᱵᱟᱨ ᱵᱮᱲᱟ ᱫᱚ ᱡᱚᱜ ᱜᱮ ᱦᱩᱭᱩᱜᱼᱟ ᱚᱲᱟᱜ ᱫᱩᱣᱟᱹᱨ ᱫᱚ᱾ ᱟᱨ ᱫᱟᱜ ᱠᱟᱫᱟᱭ, ᱞᱚᱦᱚᱫ ᱠᱟᱱᱟ, ᱟᱨ ᱚᱸᱰᱮ ᱜᱮ ᱢᱮᱨᱚᱢ ᱞᱮ ᱛᱚᱞ ᱠᱟᱜ ᱠᱤᱱᱟ᱾ ᱢᱟᱱᱮ ᱦᱟᱱᱟ ᱫᱷᱟᱨᱮ ᱡᱟᱭᱜᱟ ᱪᱷᱳᱴᱳ ᱜᱮᱛᱟᱞᱮᱭᱟ ᱟᱨᱠᱤ᱾ ᱰᱟᱝᱨᱤ ᱠᱤᱱ ᱛᱟᱦᱮᱱᱟ, ᱢᱮᱨᱚᱢ ᱠᱤᱱ ᱛᱟᱦᱮᱱᱟ ᱚᱱᱟ ᱫᱷᱟᱨᱮ ᱜᱮ, ᱟᱨ ᱵᱟᱹᱞᱤ ᱞᱮ ᱫᱚᱦᱚ ᱠᱟᱫᱟ, ᱵᱟᱠᱷᱟᱱ ᱫᱟᱠᱟ ᱤᱥᱤᱱ ᱫᱚ ᱚᱥᱩᱵᱤᱫᱷᱟ ᱫᱚ ᱵᱟᱝ ᱦᱩᱭ ᱠᱚᱜ ᱛᱟᱞᱮᱭᱟ ᱢᱤᱫ ᱴᱷᱮᱱ ᱜᱮ᱾ ᱮᱱᱠᱷᱟᱱ ᱡᱟᱭᱜᱟ ᱫᱚᱢᱮ ᱥᱚᱨᱴ ᱟᱠᱟᱱ ᱛᱟᱞᱮᱭᱟ, ᱳᱭ ᱡᱚᱱᱱᱚ ᱱᱚᱸᱰᱮ ᱢᱮᱨᱚᱢ ᱢᱮᱱᱟᱜ ᱠᱤᱱᱟ᱾ ᱟᱨ ᱪᱮᱫ ᱤᱧ ᱞᱟᱹᱭᱟ, ᱡᱷᱚᱛᱚ ᱠᱟᱹᱢᱤ ᱵᱟᱹᱧ ᱥᱮᱭᱟᱨ ᱫᱟᱲᱮᱭᱟᱯᱮᱭᱟ᱾ ᱦᱚᱪᱪᱷᱮ ᱵᱟᱵᱟ ᱢᱮᱱᱟᱭᱟ ᱛᱚ, ᱪᱷᱳᱴᱳ ᱜᱮᱭᱟᱭ, ᱩᱱᱤ ᱫᱚᱦᱚ ᱦᱚᱴᱚ ᱠᱟᱛᱮ ᱡᱷᱚᱛᱚ ᱠᱟᱹᱢᱤ ᱥᱮᱭᱟᱨ ᱵᱟᱹᱧ ᱫᱟᱲᱮᱭᱟᱜᱼᱟ᱾ ᱠᱮᱢᱮᱨᱟ ᱥᱟᱵ ᱨᱮᱱ ᱦᱚᱲ ᱦᱚᱸ ᱵᱟᱹᱱᱩᱜ ᱠᱚᱛᱤᱧᱟ, ᱚᱠᱚᱭᱤᱧ ᱥᱟᱵ ᱦᱚᱪᱚᱭᱮᱭᱟ ᱡᱮ ᱥᱟᱵ ᱟᱹᱧᱟᱭ, ᱮᱸᱰᱮᱠᱷᱟᱱ ᱡᱷᱚᱛᱚ ᱠᱟᱹᱢᱤ ᱜᱤᱧ ᱥᱮᱭᱟᱨ ᱫᱟᱲᱮᱭᱟᱯᱮᱭᱟ, ᱠᱤᱱᱛᱩ ᱵᱟᱹᱧ ᱥᱮᱭᱟᱨ ᱫᱟᱲᱮᱭᱟᱯᱮᱭᱟ᱾ ᱛᱚ ᱢᱟᱱᱮ ᱪᱮᱫ ᱠᱚᱧ ᱫᱟᱲᱮᱭᱟᱜᱼᱟ ᱚᱱᱟ ᱠᱚᱜᱮᱧ ᱩᱫᱩᱜ ᱟᱯᱮᱭᱟ ᱟᱯᱮ ᱦᱚᱸ᱾ ᱤᱧ ᱦᱚᱸ ᱫᱚᱢᱮ ᱠᱤᱪᱷᱩ ᱫᱚ, ᱢᱟᱱᱮ ᱪᱷᱳᱴᱳ ᱜᱤᱫᱽᱨᱟᱹ ᱚᱲᱟᱜ ᱛᱟᱦᱮᱸ ᱞᱮᱱᱠᱷᱟᱱ ᱡᱟ ᱦᱚᱭ, ᱩᱱᱤ ᱛᱟᱭᱚᱢ ᱨᱮᱜᱮ ᱥᱚᱵ ᱥᱚᱢᱚᱭ ᱴᱟᱭᱤᱢ ᱪᱟᱵᱟᱜᱼᱟ᱾ ᱡᱚᱢ, ᱧᱩ, ᱜᱤᱛᱤᱡ, ᱛᱩᱯᱩ, ᱦᱚᱨᱦᱚ ᱠᱟᱭ ᱢᱮ, ᱦᱮᱢ ᱠᱟᱭ ᱢᱮ, ᱥᱟᱨᱟᱫᱤᱱ ᱩᱱᱤᱭᱟᱜ ᱛᱟᱭᱚᱢ ᱨᱮᱜᱮ᱾ ᱛᱚ ᱵᱷᱤᱰᱤᱭᱳᱧ ᱠᱚᱨᱟᱣ ᱤᱫᱤᱭᱮᱫᱟ ᱟᱨᱤᱧ ᱠᱚᱨᱟᱣ ᱤᱫᱤᱭᱟ᱾ ᱟᱨ ᱥᱟᱹᱨᱤᱜᱮ ᱵᱷᱤᱰᱤᱭᱳ ᱠᱚᱨᱟᱣ ᱫᱚ ᱟᱹᱰᱤ ᱠᱚᱥᱴᱚᱠᱚᱨ ᱜᱮᱭᱟ᱾ ᱡᱟᱦᱟᱸᱭ ᱵᱷᱤᱰᱤᱭᱳ ᱠᱚ ᱠᱚᱨᱟᱣᱟ ᱩᱱᱠᱩ ᱜᱮᱠᱚ ᱵᱩᱡᱟ ᱛᱤᱱᱟᱹᱜ ᱡᱳᱨ ᱠᱷᱟᱹᱴᱟᱹᱞᱤ ᱦᱩᱭᱩᱜᱼᱟ ᱵᱷᱤᱰᱤᱭᱳ ᱠᱚᱨᱟᱣ ᱫᱚ᱾ ᱟᱨ ᱡᱷᱚᱛᱚ ᱦᱚᱲ ᱜᱮ ᱠᱟᱹᱴᱤᱡ ᱥᱟᱯᱳᱨᱴᱤᱧ ᱯᱮ᱾ ᱪᱮᱫ ᱤᱧ ᱞᱟᱹᱭᱟ, ᱟᱹᱰᱤ ᱠᱚᱥᱴᱚ ᱠᱟᱛᱮ ᱜᱮ ᱵᱷᱤᱰᱤᱭᱳᱧ ᱵᱮᱱᱟᱣᱟ᱾ ᱟᱨ ᱮᱢᱱᱤ ᱛᱮᱜᱮ ᱱᱮᱴᱣᱟᱨᱠ ᱨᱮᱱᱟᱜ ᱯᱨᱚᱵᱞᱮᱢ, ᱢᱟᱱᱮ ᱟᱲᱟᱜ ᱦᱚᱸ ᱵᱟᱭ ᱟᱲᱟᱜ ᱦᱚᱫᱚᱜᱼᱟ ᱛᱟᱲᱟᱛᱟᱲᱤ᱾ ᱢᱤᱫ ᱫᱤᱱ ᱟᱯᱞᱳᱰ ᱫᱚᱦᱚ ᱠᱟᱜ ᱦᱩᱭᱩᱜᱼᱟ, ᱛᱟᱨᱯᱚᱨᱮᱨ ᱫᱤᱱ ᱟᱲᱟᱜᱚᱜᱼᱟ᱾